ᱥᱮᱸᱫᱽᱨᱟᱭ ᱠᱟᱫᱟ᱾ ᱵᱚᱱᱫᱮ ᱢᱟᱛᱚᱨᱚᱢ᱾ ᱟᱢ ᱦᱤᱞᱤ ᱫᱚ ᱟᱢᱜᱮ ᱜᱚᱦᱟᱲᱮᱢ ᱛᱟᱞᱟᱝ᱾ ᱪᱮᱫ ᱫᱟᱫᱟ, ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱪᱮᱫ ᱟᱢ ᱫᱚ ᱯᱤᱴᱟᱹ ᱦᱚᱪᱚ ᱫᱷᱟᱱᱫᱟᱢ ᱞᱟᱜᱟᱣ ᱟᱠᱟᱫᱟ ᱥᱮ ᱪᱮᱫ? ᱛᱚ ᱡᱚᱦᱟᱨ ᱜᱮ, ᱥᱟᱹᱜᱩᱱ ᱫᱟᱨᱟᱢ ᱱᱟᱱᱫᱩ ᱢᱟᱨᱰᱤ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚ ᱵᱟᱲᱟᱭ ᱜᱮᱭᱟ, ᱛᱚ ᱜᱟᱞᱣᱟᱱ ᱵᱤᱨ ᱨᱤᱞᱤᱡᱽ ᱮᱱᱟ, ᱢᱟᱱᱮ ᱴᱨᱮᱞᱟᱨ ᱨᱤᱞᱤᱡᱽ ᱮᱱᱟ, ᱦᱤᱱᱫᱤ ᱛᱮ ᱟᱨ ᱥᱟᱱᱛᱟᱲᱤ ᱛᱮ ᱢᱮᱱᱟᱜ ᱛᱟᱵᱚᱱᱟ᱾ ᱛᱚ ᱟᱥᱟᱭᱟᱹᱧ ᱠᱤ ᱤᱧ ᱦᱚᱸ ᱚᱱᱟ ᱨᱮᱭᱟᱜ ᱠᱟᱹᱡ ᱯᱷᱩᱴᱮᱡᱽ ᱢᱮᱱᱟᱜᱼᱟ, ᱡᱟ ᱠᱤ ᱟᱵᱚ ᱨᱮᱱ ᱥᱩᱯᱟᱨ ᱥᱴᱟᱨ ᱥᱟᱱᱛᱟᱲᱤ ᱥᱴᱟᱨ ᱢᱟᱱᱮ ᱦᱤᱨᱳ ᱥᱟᱶᱛᱮ ᱟᱨ ᱜᱚᱝᱜᱟ ᱨᱟᱱᱤ ᱛᱷᱟᱯᱯᱟ ᱮᱢᱟᱱ ᱠᱚ ᱛᱟᱦᱮᱸ ᱠᱟᱱᱟ, ᱟᱨ ᱥᱟᱶᱛᱮ ᱥᱩᱨᱮᱱᱫᱨᱚᱱᱟᱛᱷ ᱴᱩᱰᱩ᱾ ᱛᱚ ᱩᱱᱠᱩ ᱛᱟᱞᱟᱨᱮ ᱡᱟᱦᱟᱸ ᱜᱟᱞᱚᱪ ᱜᱟᱯᱟᱞ ᱦᱩᱭᱱᱟ, ᱥᱟᱶᱛᱮ ᱟᱭᱳ ᱵᱟᱵᱟ ᱠᱤᱱ ᱛᱟᱦᱮᱸ ᱠᱟᱱᱟ ᱠᱚᱱᱮᱥ ᱦᱟᱸᱥᱫᱟ ᱨᱮᱱ᱾ ᱛᱚ ᱩᱱᱠᱩᱣᱟᱜ ᱛᱟᱞᱟᱨᱮ ᱚᱱᱟ ᱫᱚ ᱟᱭᱳ ᱵᱟᱵᱟ ᱦᱟᱜ ᱛᱤ ᱛᱮᱠᱚ ᱩᱫᱽᱜᱷᱟᱴᱚᱱ ᱠᱮᱜᱼᱟ, ᱡᱮ ᱦᱮᱢᱚᱱᱛ ᱥᱚᱨᱮᱱ ᱥᱤᱮᱢ ᱟᱜ ᱛᱤ ᱛᱮᱠᱚ ᱩᱫᱽᱜᱷᱟᱴᱚᱱᱟ ᱢᱮᱱᱛᱮ᱾ ᱛᱚ ᱚᱱᱟ ᱡᱟᱭᱜᱟ ᱨᱮ ᱥᱤᱮᱢ ᱥᱚᱨᱮᱱ ᱵᱟᱭ ᱞᱮᱱᱛᱮ ᱟᱭᱳ ᱵᱟᱵᱟ ᱠᱤᱱ ᱩᱫᱽᱜᱷᱟᱴᱚᱱ ᱠᱮᱜᱼᱟ ᱜᱟᱞᱣᱟᱱ ᱵᱤᱨ᱾ ᱛᱚ ᱚᱸᱰᱮ ᱱᱟᱦᱟᱜ ᱵᱷᱩᱵᱚᱱ ᱢᱟᱱᱰᱤ ᱟᱨ ᱥᱩᱨᱮᱱᱫᱨᱚ ᱴᱩᱰᱩ ᱚᱠᱟ ᱞᱮᱠᱟᱱᱟᱜ ᱠᱟᱛᱷᱟ ᱠᱤᱱ ᱢᱮᱱ ᱠᱮᱜᱼᱟ, ᱛᱚ ᱚᱱᱟ ᱥᱟᱞᱟᱜ ᱛᱮ ᱟᱨ ᱡᱟᱦᱟᱱᱟᱜ ᱴᱨᱮᱞᱟᱨ ᱵᱚ ᱜᱟᱞᱣᱟᱱ ᱵᱤᱨ ᱨᱮᱱᱟᱜ ᱚᱱᱟ ᱦᱟᱸᱜ ᱨᱤᱞᱤᱡᱽ ᱮᱱᱟ᱾ ᱛᱚ ᱚᱱᱟ ᱠᱚ ᱵᱚ ᱟᱸᱡᱚᱢ ᱞᱮᱜᱮ ᱟᱨ ᱵᱚ ᱧᱮᱞᱟ ᱚᱠᱟ ᱞᱮᱠᱟ ᱦᱩᱭ ᱠᱟᱱᱟ᱾ ᱛᱚ ᱴᱷᱤᱠ ᱜᱮᱭᱟ, ᱢᱟ ᱛᱚᱵᱮ ᱚᱱᱟ ᱠᱷᱟᱱ ᱚᱱᱟ ᱵᱷᱤᱰᱤᱭᱳ ᱜᱤᱧ ᱫᱮᱠᱷᱟᱣ ᱠᱚᱣᱟ᱾ ᱩᱱᱤᱭᱟᱜ ᱡᱤᱵᱚᱱ ᱤᱫᱤ ᱠᱟᱛᱮ ᱟᱹᱰᱤ ᱦᱚᱲᱟᱜ ᱜᱮ ᱠᱩᱠᱞᱤ ᱛᱟᱦᱮᱸ ᱠᱟᱱᱟ, ᱪᱮᱫ ᱞᱮᱠᱟ ᱢᱤᱫᱴᱮᱱ ᱱᱚᱝᱠᱟ ᱜᱷᱟᱨᱚᱸᱡᱽ ᱠᱷᱚᱱ ᱦᱮᱡ ᱠᱟᱛᱮ ᱟᱵᱚ ᱫᱤᱥᱚᱢ ᱨᱮᱱᱟᱜ ᱥᱚᱨᱵᱳᱪᱪᱚ ᱥᱚᱢᱢᱟᱱ ᱦᱚᱸ ᱧᱟᱢ ᱠᱮᱫᱟᱭ, ᱟᱨ ᱥᱟᱶᱛᱮ ᱪᱮᱫ ᱞᱮᱠᱟ ᱟᱨᱢᱤ ᱨᱮ ᱪᱟᱞᱟᱣ ᱠᱟᱛᱮ ᱟᱵᱚ ᱫᱤᱥᱚᱢ ᱞᱟᱹᱜᱤᱫ ᱱᱤᱡᱮᱨᱟᱜ ᱡᱤᱵᱚᱱᱮ ᱮᱢ ᱠᱮᱫᱟᱭ, ᱥᱚᱨᱵᱳᱪᱪᱚ ᱵᱚᱞᱤᱫᱟᱱ ᱮᱢ ᱠᱮᱫᱟᱭ᱾ ᱚᱱᱟ ᱦᱚᱸ ᱵᱟᱰᱟᱭ ᱨᱮᱱᱟᱜ ᱟᱹᱰᱤ ᱦᱚᱲᱟᱜ ᱢᱚᱱᱮ ᱨᱮ ᱤᱪᱪᱷᱟ ᱦᱮᱱᱟᱜᱼᱟ᱾ ᱛᱚ ᱵᱮᱥᱤ ᱠᱟᱛᱷᱟ ᱵᱟᱹᱧ ᱞᱟᱹᱭᱟ, ᱛᱮᱦᱮᱧ ᱪᱮᱫᱟᱜ ᱥᱮ ᱥᱟᱫᱷᱩ ᱵᱟᱨᱟᱵᱟᱨᱤ ᱟᱭᱳ ᱵᱟᱵᱟ ᱛᱟᱹᱠᱤᱱ ᱢᱮᱱᱟᱜ ᱠᱤᱱᱟ, ᱛᱚ ᱟᱵᱚ ᱱᱚᱰᱮ ᱢᱟᱹᱡᱷᱤ ᱢᱚᱬᱮ ᱦᱚᱲ ᱠᱤ ᱟᱹᱛᱩ ᱦᱚᱲ ᱢᱮᱥᱟ ᱠᱟᱛᱮ ᱥᱩᱨᱮᱱᱫᱨᱚ ᱡᱟᱦᱟᱸ ᱱᱚᱣᱟ ᱯᱷᱤᱞᱢ ᱜᱟᱞᱣᱟᱱ ᱵᱤᱨ ᱡᱟᱦᱟᱸ ᱯᱷᱤᱞᱢ ᱦᱩᱭ ᱠᱟᱱᱟ ᱜᱚᱱᱮᱥ ᱦᱟᱸᱥᱫᱟ ᱤᱭᱟᱹ ᱪᱮᱛᱟᱱ ᱨᱮ, ᱚᱱᱟ ᱟᱵᱚ ᱥᱩᱨᱮᱱᱫᱨᱚ ᱴᱩᱰᱩ ᱥᱟᱱᱟᱢ ᱦᱚᱲ ᱛᱮ ᱜᱟᱞᱢᱟᱨᱟᱣ ᱠᱟᱛᱮ ᱱᱚᱣᱟ ᱵᱚᱱ ᱴᱷᱤᱠ ᱠᱮᱜᱼᱟ᱾ ᱡᱚᱠᱷᱚᱱ ᱱᱚᱣᱟ ᱵᱟᱝ ᱦᱩᱭ ᱞᱮᱱᱟ, ᱟᱵᱚ ᱦᱮᱢᱚᱱᱛ ᱥᱚᱨᱮᱱ ᱡᱤᱭᱟᱜ ᱫᱣᱟᱨᱟ ᱱᱚᱣᱟ ᱯᱷᱤᱞᱢ ᱨᱮᱱᱟᱜ ᱛᱟᱦᱮᱸ ᱠᱟᱱᱟ᱾ ᱛᱚ ᱚᱸᱰᱮ ᱡᱟᱦᱟᱸ ᱯᱮᱱᱰᱮᱞ ᱦᱩᱭ ᱞᱮᱱᱟ, ᱡᱟᱦᱟᱸ ᱥᱴᱨᱟᱠᱪᱟᱨ ᱦᱩᱭ ᱞᱮᱱᱟ, ᱚᱱᱟ ᱦᱚᱸᱠᱚ ᱢᱟᱱᱮ ᱟᱹᱰᱤ ᱞᱚᱜᱚᱱ ᱵᱟᱝ ᱠᱩᱞᱤ ᱠᱟᱛᱮ ᱜᱮᱠᱚ ᱨᱟᱹᱯᱩᱫ ᱠᱮᱜᱼᱟ᱾ ᱮᱵᱚᱝ ᱥᱟᱣᱩᱱᱰ, ᱞᱟᱭᱤᱴ ᱮᱵᱚᱝ ᱡᱟᱦᱟᱸ ᱱᱚᱣᱟ ᱟᱵᱚ ᱯᱷᱤᱞᱢ ᱥᱳ ᱨᱮᱱᱟᱜ ᱡᱟᱦᱟᱸ ᱥᱚᱝᱥᱟᱫᱷᱚᱱ ᱠᱚ ᱛᱟᱦᱮᱸ ᱠᱟᱱᱟ, ᱚᱱᱟ ᱦᱚᱸᱠᱚ ᱡᱚᱛᱚ ᱠᱚ ᱚᱪᱚᱜ ᱠᱮᱜᱼᱟ᱾ ᱛᱚ ᱚᱱᱟ ᱵᱟᱫᱽᱫᱷᱚ ᱠᱟᱛᱮ ᱛᱮᱦᱮᱧ ᱟᱵᱚ ᱱᱚᱣᱟ ᱤᱭᱩᱴᱩᱵᱟᱨ ᱥᱮ ᱢᱳᱵᱟᱭᱤᱞ ᱛᱮ ᱡᱟᱦᱟᱸᱭ ᱠᱚ ᱤᱭᱩᱴᱩᱵ ᱮᱫᱟ ᱯᱮ, ᱩᱱᱠᱩ ᱫᱚ ᱟᱨᱦᱚᱸ ᱛᱮᱦᱮᱧ ᱵᱟᱫᱽᱫᱷᱚ ᱠᱟᱛᱮ ᱛᱮᱦᱮᱧ ᱟᱛᱳ ᱨᱮ ᱮᱢᱟᱨᱡᱮᱱᱥᱤ ᱴᱟᱭᱤᱯ ᱛᱮ ᱱᱚᱣᱟ ᱢᱤᱫᱴᱟᱝ ᱥᱚᱨᱠᱟᱨ ᱞᱟᱜᱟᱣ ᱠᱟᱛᱮ ᱯᱨᱚᱡᱮᱠᱴᱚᱨ ᱢᱮᱱᱮᱡᱽ ᱠᱟᱛᱮ ᱠᱷᱟᱹᱞᱤ ᱡᱟᱥᱴ ᱴᱨᱮᱞᱟᱨ ᱛᱮ ᱞᱚᱧᱪ ᱦᱩᱭᱩᱜ ᱠᱟᱱᱟ᱾ ᱟᱨ ᱱᱚᱣᱟ ᱯᱷᱤᱞᱢ ᱫᱚ ᱡᱟᱦᱟᱸᱭ ᱠᱚᱯᱮ ᱢᱚᱱᱮᱭᱮᱫᱟ ᱯᱩᱨᱟᱹ ᱯᱷᱤᱞᱢ ᱠᱟᱱᱟ, ᱯᱩᱨᱟᱹ ᱯᱷᱤᱞᱢ ᱫᱚ ᱵᱟᱝ ᱠᱟᱱᱟ, ᱠᱟᱹᱡ ᱪᱩᱞᱩᱝ ᱠᱷᱟᱹᱞᱤ ᱴᱨᱮᱞᱟᱨ ᱠᱟᱱᱟ᱾ ᱦᱟᱯᱮᱱ ᱫᱤᱱ ᱦᱤᱱᱫᱤ ᱟᱨ ᱥᱟᱱᱛᱟᱲᱤ ᱛᱮ ᱚᱞ ᱳᱵᱷᱟᱨ ᱤᱱᱰᱤᱭᱟ, ᱯᱩᱨᱟᱹ ᱵᱷᱟᱨᱚᱛ ᱫᱤᱥᱚᱢ, ᱵᱷᱟᱨᱚᱛ ᱡᱟᱠᱟᱛ ᱨᱮ ᱱᱚᱣᱟ ᱯᱷᱤᱞᱢ ᱨᱤᱞᱤᱡᱚᱜᱼᱟ᱾ ᱱᱚᱣᱟ ᱤᱫᱤ ᱠᱟᱛᱮ ᱥᱩᱨᱮᱥ ᱫᱟ ᱠᱤᱪᱷᱩ ᱵᱟᱨ ᱠᱟᱛᱷᱟ ᱞᱟᱹᱭᱟᱭ ᱠᱟᱱᱟ᱾ ᱟᱨ ᱞᱟᱹᱭ ᱠᱟᱛᱮ ᱵᱟᱵᱟ ᱟᱭᱳ ᱥᱟᱹᱜᱩᱱ ᱠᱟᱛᱮ ᱱᱚᱣᱟ ᱯᱷᱤᱞᱢ ᱴᱨᱮᱞᱟᱨ ᱵᱚᱱ ᱧᱮᱞᱟ ᱟᱨ ᱥᱟᱱᱟᱢ ᱦᱚᱲ ᱠᱚ ᱥᱟᱹᱠᱷᱤ ᱵᱚᱱ᱾ ᱥᱟᱱᱟᱢ ᱦᱚᱲ ᱡᱚᱦᱟᱨ᱾ ᱡᱟᱦᱟᱸ ᱞᱮᱠᱟ ᱵᱩᱵᱤ ᱠᱟᱛᱮ ᱜᱮ ᱟᱵᱚᱣᱟᱜ ᱟᱹᱰᱤ ᱠᱷᱟᱥ ᱠᱩᱠᱢᱩ ᱛᱟᱦᱮᱸ ᱠᱟᱱᱟ ᱡᱮ ᱱᱚᱣᱟ ᱜᱟᱞᱣᱟᱱ ᱵᱤᱨ, ᱱᱚᱣᱟ ᱥᱤᱱᱮᱢᱟ ᱨᱮᱱᱟᱜ ᱴᱨᱮᱞᱟᱨ ᱟᱵᱚ ᱥᱤᱨᱟᱹ ᱢᱚᱱᱛᱨᱤ ᱦᱮᱢᱚᱱᱛ ᱥᱚᱨᱮᱱ ᱛᱤᱠᱤᱱᱟᱜ ᱛᱤ ᱛᱮ ᱩᱪᱷᱱᱟᱹᱣ ᱠᱚᱜᱼᱟ ᱦᱩᱱᱟᱹᱝ᱾ ᱟᱫᱚ ᱚᱱᱟ ᱠᱷᱚᱱ ᱟᱨᱚ ᱜᱚᱨᱚᱵᱽ ᱨᱮᱱᱟᱜ ᱠᱟᱛᱷᱟ ᱤᱧ ᱱᱚᱣᱟᱧ ᱵᱩᱡᱷᱟᱹᱣᱮᱫᱼᱟ ᱡᱮ ᱪᱟᱸᱫᱚ ᱵᱟᱨᱟᱵᱟᱨᱤ ᱟᱭᱳ ᱛᱤᱠᱤᱱᱟᱜ, ᱟᱭᱳ ᱵᱟᱵᱟ ᱛᱤᱠᱤᱱᱟᱜ ᱛᱤ ᱛᱮᱜᱮ ᱱᱚᱣᱟ ᱥᱤᱱᱮᱢᱟ ᱛᱤᱦᱤᱧ ᱩᱪᱷᱱᱟᱹᱣ ᱠᱟᱱᱟ᱾ ᱟᱨ ᱟᱥᱚᱜ ᱠᱟᱹᱱᱟᱹᱧ ᱥᱮ ᱟᱯᱮ ᱢᱟ ᱡᱚᱛᱚ ᱜᱮᱯᱮ ᱧᱮᱞᱮᱫ ᱛᱟᱦᱮᱱᱟ ᱱᱚᱣᱟ ᱟᱹᱛᱩ ᱨᱮᱜᱮ ᱥᱩᱴᱤᱝ ᱟᱠᱟᱫ ᱞᱮ ᱟᱨ ᱪᱮᱫ ᱞᱮᱠᱟᱨᱮ ᱠᱩᱨᱩᱢᱩᱴᱩ ᱞᱮᱱᱟ ᱟᱨ ᱟᱯᱮ ᱠᱚᱣᱟᱜ ᱜᱚᱲᱚ ᱛᱮᱜᱮ ᱱᱚᱣᱟ ᱥᱤᱱᱮᱢᱟ ᱦᱚᱸᱞᱮ ᱯᱩᱨᱟᱹᱣ ᱟᱠᱟᱫᱟ᱾ ᱱᱚᱣᱟ ᱟᱹᱛᱩ ᱨᱮᱱ ᱟᱹᱰᱤᱜᱟᱱ ᱜᱤᱫᱽᱨᱟᱹ ᱠᱚ, ᱟᱭᱳ ᱵᱟᱵᱟ ᱠᱚ, ᱚᱱᱠᱟ ᱡᱚᱛᱚ ᱞᱮᱠᱟᱱ ᱠᱚ ᱠᱚ ᱱᱚᱣᱟ ᱥᱤᱱᱮᱢᱟ ᱨᱮᱠᱚ ᱠᱟᱹᱢᱤ ᱟᱠᱟᱫᱟ᱾ ᱟᱹᱰᱤ ᱨᱟᱹᱥᱠᱟᱹ ᱜᱮ ᱱᱚᱣᱟ ᱥᱤᱱᱮᱢᱟ ᱱᱟᱦᱟᱜ ᱜᱚᱴᱟ ᱫᱤᱥᱚᱢ ᱡᱟᱠ ᱧᱮᱞ ᱨᱮᱱᱟᱜ ᱤᱧᱤᱧ ᱪᱮᱥᱴᱟ ᱟᱠᱟᱫ, ᱜᱚᱴᱟ ᱫᱤᱥᱚᱢᱤᱧ ᱩᱫᱩᱜ ᱟᱠᱚᱣᱟ᱾ ᱚᱱᱟ ᱪᱤᱠᱟᱹ ᱱᱚᱣᱟ ᱥᱤᱱᱮᱢᱟ ᱫᱚ ᱵᱟᱨ ᱵᱷᱟᱥᱟ ᱛᱮ ᱱᱟᱦᱟᱜ ᱰᱟᱵᱤᱝ ᱦᱩᱭ ᱟᱠᱟᱱᱟ, ᱟᱵᱚ ᱦᱤᱱᱫᱤ ᱟᱨ ᱥᱟᱱᱛᱟᱲ᱾ ᱟᱨ ᱯᱨᱚᱛᱷᱚᱢ ᱵᱟᱨ ᱱᱚᱣᱟ ᱥᱤᱱᱮᱢᱟ ᱱᱚᱝᱠᱟᱜ ᱠᱟᱱᱟ ᱡᱮ ᱜᱚᱴᱟ ᱫᱩᱱᱤᱭᱟᱹ ᱨᱮ ᱢᱤᱫ ᱰᱮᱴ ᱨᱮᱫᱚ ᱵᱚ ᱨᱤᱞᱤᱡᱟ ᱟᱨ ᱜᱚᱴᱟ ᱫᱤᱥᱚᱢ ᱵᱚ ᱧᱮᱞ ᱦᱚᱪᱚ ᱠᱚᱣᱟ ᱟᱵᱚ ᱠᱟᱸᱥᱟᱯᱷᱩᱞᱤᱭᱟᱹ ᱟᱹᱛᱩ ᱨᱤᱱᱤᱡ ᱜᱚᱱᱮᱥ ᱪᱮᱫ ᱞᱮᱠᱟ ᱠᱩᱨᱩᱢᱩᱴᱩ ᱠᱚᱲᱟ ᱛᱟᱦᱮᱸ ᱠᱟᱱᱟᱭ ᱟᱨ ᱪᱮᱫ ᱞᱮᱠᱟ ᱫᱤᱥᱚᱢ ᱨᱮ ᱩᱱᱠᱩ ᱫᱩᱥᱢᱚᱱ ᱠᱚ ᱥᱟᱶ ᱞᱟᱹᱲᱦᱟᱹᱭ ᱠᱟᱛᱮ ᱟᱡᱟᱜ ᱡᱤᱣᱤ ᱟᱞᱟᱝ ᱠᱮᱫ, ᱟᱡᱟᱜ ᱯᱩᱨᱟᱹ ᱡᱤᱵᱚᱱ ᱨᱮᱱᱟᱜ ᱥᱚᱝᱜᱷᱚᱨᱥ ᱠᱟᱛᱮ ᱱᱚᱣᱟ ᱥᱤᱱᱮᱢᱟ ᱨᱮ ᱨᱟᱠᱟᱵ ᱟᱹᱜᱩ ᱟᱠᱟᱫᱟ᱾ ᱟᱨ ᱟᱹᱰᱤ ᱱᱟᱯᱟᱭ ᱱᱚᱣᱟ ᱡᱟᱭᱜᱟ ᱠᱚᱨᱮᱱᱟᱜ ᱦᱚᱸ ᱥᱤᱱ᱾ ᱱᱩᱭ ᱦᱚᱸ ᱟᱵᱚ ᱱᱚᱣᱟ ᱠᱟᱨᱭᱚᱠᱨᱚᱢ ᱨᱮ ᱥᱟᱢᱤᱞᱚᱜ ᱞᱟᱹᱜᱤᱫ ᱛᱮ ᱦᱮᱡ ᱞᱮᱱᱟᱭ᱾ ᱟᱨ ᱱᱟᱯᱟᱭ ᱜᱮᱭᱟ ᱱᱚᱣᱟ ᱥᱤᱱᱮᱢᱟ ᱨᱮ ᱱᱩᱭ ᱦᱚᱸ ᱦᱤᱱᱫᱤ ᱛᱮ ᱢᱤᱫᱴᱮᱱ ᱟᱨ ᱡᱟᱦᱟᱸ ᱞᱮᱠᱟ ᱦᱤᱱᱫᱤ ᱛᱮ ᱱᱚᱣᱟ ᱥᱤᱱᱮᱢᱟ ᱯᱩᱨᱟᱹᱣ ᱮᱱᱟ᱾ ᱟᱯᱮᱭᱟ᱾ ᱟᱯᱮ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱟᱯᱮᱭᱟ᱾ ᱥᱟᱣᱩᱛᱷ ᱨᱮᱱᱟᱜ ᱥᱤᱱᱮᱢᱟ ᱠᱚ ᱰᱟᱵᱤᱝ᱾ ᱚᱱᱟ ᱜᱚᱱᱮᱥᱟᱜ ᱵᱷᱚᱭᱮᱥ ᱫᱚ ᱟᱡ ᱜᱮ ᱮᱢ ᱟᱠᱟᱫᱟ᱾ ᱟᱨ ᱢᱟ ᱟᱯᱮ ᱜᱮ ᱧᱮᱞ ᱯᱮ ᱟᱨ ᱟᱯᱮᱭᱟᱜ ᱫᱩᱞᱟᱹᱲ, ᱟᱯᱮᱭᱟᱜ ᱫᱟᱲᱮ ᱛᱮᱜᱮ ᱱᱟᱦᱟᱜ ᱱᱚᱣᱟ ᱥᱤᱱᱮᱢᱟ ᱫᱚ ᱜᱚᱴᱟ ᱫᱤᱥᱚᱢ ᱡᱟᱜᱮᱧ ᱯᱟᱥᱱᱟᱣ ᱫᱟᱲᱮᱭᱟᱜᱼᱟ, ᱟᱯᱮᱭᱟᱜ ᱛᱤ ᱫᱟᱲᱮ ᱦᱤᱡᱩᱜ ᱠᱟᱱᱟ᱾ ᱜᱟᱞᱣᱟᱱ ᱵᱤᱨ ᱴᱨᱟᱭᱤᱵᱽ, ᱜᱟᱞᱣᱟᱱ ᱵᱤᱨ ᱢᱩᱵᱷᱤ ᱨᱮ᱾ ᱟᱭᱳ, ᱜᱟᱯᱟ ᱠᱷᱚᱱ ᱦᱚᱯᱚᱱ ᱴᱟᱠᱮ ᱥᱠᱩᱞᱤᱧ ᱤᱫᱤᱭᱮᱭᱟ᱾ ᱱᱩᱠᱤᱱ ᱜᱤᱫᱽᱨᱟᱹ ᱦᱚᱸ ᱛᱮᱦᱮᱧ ᱠᱷᱚᱱ ᱱᱚᱰᱮ ᱠᱤᱱ ᱯᱟᱲᱦᱟᱜᱼᱟ᱾ ᱵᱟᱝᱟ, ᱵᱟᱹᱜᱤ ᱠᱟᱜ ᱢᱮ᱾ ᱵᱟᱝᱟ᱾ A for? ᱰᱟᱝᱨᱤ᱾ E for ᱰᱟᱝᱨᱤ᱾ ᱤᱧ ᱫᱚ ᱚᱱᱟ ᱥᱠᱩᱞ ᱫᱚ ᱵᱟᱹᱧ ᱪᱟᱞᱟᱜᱼᱟ᱾ ᱢᱟᱥᱴᱟᱨ ᱠᱚᱠᱚ ᱜᱟᱜᱟᱨᱟ᱾ ᱦᱚᱯᱚᱱ ᱴᱟ ᱯᱟᱲᱦᱟᱣ ᱨᱮ ᱟᱹᱰᱤ ᱜᱮ ᱠᱚᱥᱴᱚ ᱦᱩᱭᱩᱜ ᱠᱟᱱ ᱛᱟᱭᱟ᱾ ᱚᱱᱟ ᱪᱤᱠᱟ ᱤᱧ ᱫᱩᱧ ᱩᱭᱦᱟᱹᱨᱮᱜᱼᱟ, ᱵᱟᱝᱠᱷᱟᱱ ᱟᱢ ᱥᱟᱶ ᱱᱟᱢᱟᱞ ᱠᱟᱹᱢᱤᱧ ᱪᱟᱞᱟᱜᱼᱟ᱾ ᱥᱮ ᱩᱱᱤ ᱜᱚᱲᱚᱢ ᱜᱤᱫᱽᱨᱟᱹ ᱢᱟ ᱵᱟᱨᱥᱤᱧ ᱯᱮ ᱢᱟᱦᱟ ᱞᱟᱹᱜᱤᱫ ᱠᱚ ᱟᱹᱜᱩ ᱞᱮᱫᱮᱭᱟ, ᱟᱨ ᱱᱚᱰᱮ ᱢᱟ ᱵᱟᱨ ᱯᱮ ᱥᱚᱯᱛᱟᱭ ᱦᱩᱭᱮᱱᱟ, ᱟᱨ ᱪᱟᱞᱟᱜ ᱨᱮᱱᱟᱜ ᱧᱩᱛᱩᱢ ᱦᱚᱸ ᱵᱟᱝ᱾ ᱤᱧ ᱫᱚ ᱚᱸᱰᱮ ᱫᱚ ᱟᱫᱚ ᱵᱟᱹᱧ ᱛᱟᱦᱮᱱᱟ᱾ ᱯᱟᱲᱦᱟᱜ ᱫᱚ ᱵᱟᱹᱜᱤᱭᱟ ᱥᱮ ᱪᱮᱫ ᱞᱮᱠᱟ? ᱤᱧ ᱥᱟᱞᱟᱜ ᱵᱟᱯᱞᱟᱜᱼᱟ ᱥᱮ ᱵᱟᱝ ᱞᱟᱹᱭ ᱢᱮ ᱞᱚᱜᱚᱱ᱾ ᱟᱢ ᱴᱷᱮᱱ ᱪᱮᱫ ᱢᱮᱱᱟᱜᱼᱟ? ᱦᱚᱸ? ᱟᱢ ᱪᱮᱫ ᱮᱢ ᱪᱤᱠᱟᱹᱭᱟ? ᱪᱮᱫ ᱞᱮᱠᱟ ᱨᱮ ᱡᱮ ᱱᱩᱠᱤᱱ ᱜᱤᱫᱽᱨᱟᱹ ᱦᱟᱨᱟ ᱢᱟᱨᱟᱝ ᱠᱤᱱ ᱦᱩᱭᱩᱜᱼᱟ, ᱟᱹᱰᱤ ᱡᱟᱞᱟᱢ ᱵᱩᱡᱷᱟᱹᱣᱟ᱾ ᱚᱱᱟ ᱛᱚ ᱦᱚᱲ ᱠᱚᱢᱟ ᱛᱚ ᱱᱟᱣᱟ ᱱᱟᱣᱟ ᱞᱩᱜᱽᱲᱤ ᱠᱟᱱᱟ ᱠᱚ, ᱟᱵᱚ ᱫᱚ ᱪᱮᱫᱟᱜ ᱵᱟᱝ? ᱟᱢ ᱦᱟᱺᱰᱤ ᱟᱹᱠᱷᱨᱤᱧ ᱤᱧ ᱧᱮᱞ ᱢᱮ ᱠᱷᱟᱡ ᱫᱚ ᱤᱧ ᱦᱚᱸ ᱯᱩᱭᱥᱟᱹ ᱟᱹᱜᱩ ᱠᱟᱛᱮ ᱟᱢ ᱠᱤᱱ ᱮᱢᱟᱢᱟ᱾ ᱵᱟᱝᱠᱷᱟᱱ ᱦᱚᱯᱚᱱ ᱵᱮᱴᱟ ᱫᱚ ᱤᱧ ᱜᱮ ᱥᱟᱭᱠᱮᱞ ᱛᱤᱧ ᱤᱫᱤ ᱦᱚᱴᱚ ᱠᱟᱭᱟ᱾ ᱮ ᱵᱮᱴᱟ, ᱴᱟᱴᱟ ᱫᱚ ᱱᱚᱰᱮ ᱜᱮᱭᱟ ᱥᱮ? ᱟᱵᱚ ᱥᱮᱫ ᱢᱟ ᱦᱟᱹᱛᱤ ᱠᱚᱠᱚ ᱟᱬᱜᱚᱱ ᱠᱟᱱᱟ᱾ ᱠᱤᱨᱟᱹ ᱦᱟᱛᱟᱣ ᱢᱮ, ᱢᱤᱫ ᱫᱤᱱ ᱫᱚ ᱟᱢᱮᱢ ᱡᱤᱛᱠᱟᱹᱨᱚᱜᱼᱟ᱾ ᱵᱚᱱᱫᱮ ᱢᱟᱛᱚᱨᱚᱢ, ᱵᱚᱱᱫᱮ ᱢᱟᱛᱚᱨᱚᱢ, ᱵᱚᱱᱫᱮ ᱢᱟᱛᱚᱨᱚᱢ, ᱵᱚᱱᱫᱮ ᱢᱟᱛᱚᱨᱚᱢ᱾ ᱟᱢ ᱦᱤᱞᱤ ᱫᱚ ᱟᱢᱜᱮ ᱜᱚᱦᱟᱲᱮᱢ ᱛᱟᱞᱟᱝ᱾ ᱪᱮᱫ ᱫᱟᱫᱟ, ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱪᱮᱫ ᱟᱢ ᱫᱚ ᱯᱤᱴᱟᱹ ᱦᱚᱪᱚ ᱫᱷᱟᱱᱫᱟᱢ ᱞᱟᱜᱟᱣ ᱟᱠᱟᱫᱟ ᱥᱮ ᱪᱮᱫ? ᱱᱤᱛᱚᱜ ᱫᱚ ᱛᱤᱨᱤᱞ ᱛᱟᱨᱚᱵ ᱠᱚ ᱨᱩᱠᱩ ᱧᱚᱜ ᱠᱟᱛᱮ ᱪᱮᱫ ᱞᱮᱠᱟ? ᱦᱳᱭ, ᱦᱳᱭ, ᱦᱳᱭ᱾ ᱤᱧ ᱡᱟᱣ ᱠᱷᱚᱱ ᱜᱮ ᱡᱤᱞ ᱦᱟᱹᱠᱩ ᱵᱟᱹᱧ ᱡᱚᱢ ᱟᱠᱟᱫᱼᱟ, ᱚᱱᱟᱛᱮ ᱢᱟᱨᱟᱝ ᱠᱟᱛᱮ ᱦᱚᱸ ᱤᱧ ᱡᱤᱞ ᱦᱟᱹᱠᱩ ᱵᱟᱝ ᱡᱚᱢ ᱥᱟᱱᱟᱧᱟ᱾ ᱮ ᱦᱤᱞᱤ, ᱱᱚᱣᱟ ᱜᱮ ᱯᱟᱲᱟ ᱵᱩᱨᱩ ᱵᱩᱲᱦᱤ ᱥᱩᱠᱨᱤ ᱡᱤᱞ᱾ ᱫᱟᱹᱲ ᱢᱟᱲᱟᱝ ᱨᱮ ᱦᱟᱯᱲᱟᱢ ᱵᱚᱸᱜᱟ ᱠᱚ ᱠᱟᱹᱴᱤᱡ ᱮᱢ ᱩᱭᱦᱟᱹᱨ ᱧᱚᱜ᱾ ᱦᱳᱭ ᱵᱟ, ᱱᱤᱦᱟᱹᱛᱤᱧ ᱩᱭᱦᱟᱹᱨ ᱠᱚᱣᱟ᱾ ᱮᱭᱟ, ᱢᱟᱨᱟᱝ ᱵᱟᱹᱵᱩ ᱦᱚᱯᱚᱱ ᱢᱤᱫᱴᱟᱝ ᱯᱟᱥ ᱟᱠᱟᱫ᱾ ᱪᱮᱫ? ᱮᱭᱟ ᱜᱟᱫᱷᱟ, ᱤᱧᱮᱢ ᱮᱲᱮ ᱠᱤᱫᱤᱧᱟ᱾ ᱦᱮᱸ, ᱢᱟᱢᱟ, ᱤᱧᱮᱢ ᱤᱧ ᱦᱚᱸᱧ ᱚᱱᱛᱮ ᱨᱤᱱ ᱠᱟᱱ ᱜᱮᱭᱟ, ᱨᱟᱭᱨᱚᱝᱯᱩᱨ, ᱩᱲᱤᱥᱥᱟ ᱥᱮᱫ᱾ ᱥᱟᱨ, ᱟᱯᱮ ᱫᱚ? ᱟᱞᱮ ᱫᱚ ᱵᱤᱦᱟᱨ᱾ ये एलएसी का जगह दोनों देशों ने तय किया था, यहाँ किसी का भी कब्जा नहीं होगा। चलिए, टेंट कैसे? हमें ऊपर से ऐसा करने के लिए आदेश मिला है। ये एलएसी है, भारतीय सीमा है, यहाँ किसी की भी दखलंदाजी नहीं चलेगी। हट यहाँ से! अरे चीनी, हमारे साहब जी का।